ᱛᱚ ᱛᱮᱦᱮᱧ ᱫᱚ ᱡᱚᱛᱚ ᱠᱚ ᱥᱟᱹᱜᱩᱱ ᱱᱟᱣᱟ ᱥᱮᱨᱢᱟ 2026᱾ ᱛᱚ ᱞᱟᱭᱤᱵᱷ ᱵᱷᱤᱰᱤᱭᱳ ᱟᱹᱰᱤ ᱫᱤᱱ ᱦᱩᱭᱱᱟ ᱵᱟᱭ ᱦᱤᱡᱩᱜ ᱠᱟᱱ ᱛᱟᱦᱮᱸᱫ, ᱛᱚ ᱛᱮᱦᱮᱧ ᱵᱷᱟᱹᱵᱤ ᱦᱩᱭᱱᱟ ᱡᱮ ᱞᱟᱭᱤᱵᱷ ᱵᱷᱤᱰᱤᱭᱳ ᱟᱹᱜᱩ ᱠᱟᱛᱮ ᱟᱯᱮ ᱠᱚ ᱥᱟᱞᱟᱜ ᱨᱚᱯᱚᱲ ᱦᱩᱭᱩᱜᱼᱟ᱾ ᱛᱚ ᱪᱮᱫ ᱞᱮᱠᱟ ᱟᱯᱮ ᱠᱚ ᱢᱤᱫᱴᱟᱝ ᱵᱟᱨᱭᱟ ᱯᱮ ᱠᱚᱢᱮᱱᱴ ᱛᱟᱵᱚᱱ ᱠᱷᱟᱱ ᱜᱟᱱ ᱠᱚᱜᱼᱟ, ᱛᱚ ᱠᱚᱢᱮᱱᱴ ᱧᱮᱞ ᱧᱮᱞᱛᱮ ᱟᱵᱚ ᱵᱚ ᱨᱚᱯᱚᱲ ᱵᱟᱲᱟ ᱜᱟᱱ ᱠᱮᱭᱟ ᱦᱩᱛᱠᱟᱹᱢ᱾ ᱛᱚ ᱚᱠᱚᱭ ᱠᱚ ᱡᱩᱫᱤ ᱚᱱᱞᱟᱭᱤᱱ ᱢᱮᱱᱟᱜ ᱯᱮ ᱠᱷᱟᱱ ᱞᱟᱭᱤᱠ ᱟᱨ ᱠᱚᱢᱮᱱᱴ ᱥᱟᱶᱛᱮ ᱞᱟᱹᱭ ᱛᱟᱵᱚᱱ ᱯᱮ ᱨᱚᱲ ᱠᱚ ᱟᱸᱡᱚᱢᱚᱜ ᱠᱟᱱ ᱜᱮᱭᱟ ᱢᱮᱱᱛᱮ᱾ ᱟᱨ ᱱᱟᱣᱟ ᱵᱚᱨᱥᱚ ᱱᱟᱣᱟ ᱥᱟᱞ ᱨᱮ ᱪᱮᱫ ᱞᱮᱠᱟ ᱟᱯᱮ ᱥᱮᱫ ᱠᱷᱚᱵᱚᱨ ᱪᱟᱹᱞᱩ ᱟᱠᱟᱱᱟ? ᱢᱟᱱᱮ ᱥᱚᱢᱚᱭ ᱥᱤᱡᱤᱱ ᱠᱚ ᱪᱮᱫ ᱞᱮᱠᱟ, ᱵᱩᱜᱤ ᱵᱟᱹᱲᱤᱡ, ᱟᱨ ᱯᱟᱨᱴᱤ ᱯᱷᱟᱴᱤ ᱠᱚ ᱪᱮᱫ ᱞᱮᱠᱟ ᱪᱟᱹᱞᱩ ᱟᱠᱟᱱᱟ, ᱚᱱᱟ ᱤᱫᱤ ᱠᱟᱛᱮ ᱦᱚᱸ ᱠᱟᱹᱴᱤᱡ ᱞᱟᱹᱭ ᱛᱟᱵᱚᱱ ᱯᱮ ᱠᱚᱢᱮᱱᱴ ᱵᱚᱠᱥ ᱨᱮ᱾ ᱪᱮᱫᱟᱜ ᱥᱮ ᱱᱚᱝᱠᱟᱱᱟᱜ ᱛᱚ ᱫᱟᱬᱟ ᱵᱟᱲᱟ ᱠᱚ ᱦᱩᱭᱩᱜᱼᱟ᱾ ᱛᱚ ᱱᱚᱣᱟ ᱤᱫᱤ ᱠᱟᱛᱮ ᱟᱯᱮ ᱦᱚᱸ ᱪᱮᱫ ᱯᱮ ᱵᱷᱟᱹᱵᱤᱭᱮᱫ ᱛᱟᱵᱚᱱᱟ, ᱞᱟᱹᱭ ᱛᱟᱵᱚᱱ ᱯᱮ᱾ ᱠᱤᱪᱷᱩ ᱨᱮ ᱚᱱᱮ ᱥᱚᱨ ᱥᱟᱨᱟᱣ ᱦᱩᱭᱩᱜ ᱠᱟᱱ ᱛᱟᱦᱮᱸᱫ, ᱚᱱᱟ ᱠᱷᱟᱹᱛᱤᱨ ᱨᱚᱲ ᱵᱟᱝ ᱦᱩᱭᱩᱜ ᱠᱟᱱ ᱛᱟᱦᱮᱸᱫ᱾ ᱛᱚ ᱟᱹᱰᱤ ᱵᱮᱥ᱾ ᱛᱚ ᱯᱟᱨᱴᱤ ᱯᱷᱟᱴᱤ ᱠᱚ ᱯᱷᱤᱥᱴᱤ ᱯᱷᱤᱥᱴᱤ ᱠᱚ ᱪᱟᱹᱞᱩ ᱟᱠᱟᱱᱟ᱾ ᱛᱚ ᱟᱞᱮ ᱟᱹᱛᱩ ᱥᱮᱫ ᱫᱚ ᱵᱮᱡᱷᱟ ᱛᱩᱧ ᱠᱚ ᱪᱟᱹᱞᱩ ᱟᱠᱟᱱᱟ, ᱵᱮᱡᱷᱟ ᱠᱚᱦᱚᱸ ᱠᱚ ᱛᱩᱧᱟ᱾ ᱛᱚ ᱥᱤᱡᱤᱱ ᱫᱚ ᱴᱷᱤᱠ ᱴᱷᱟᱠ ᱜᱮᱭᱟ ᱱᱚᱛᱮᱱᱟᱜ ᱜᱷᱚᱴᱚᱱᱟ ᱠᱚᱫᱚ᱾ ᱟᱨ ᱰᱟᱹᱝᱨᱤ ᱯᱮ ᱧᱮᱞ ᱫᱟᱲᱮᱭᱟᱭ ᱠᱟᱱᱟ, ᱟᱹᱰᱤ ᱢᱚᱡᱽ ᱪᱚᱢᱠᱟᱣ ᱦᱚᱪᱚᱭ ᱠᱟᱱᱟ, ᱵᱩᱡᱷᱟᱹᱣ ᱠᱮᱫᱟ᱾ ᱟᱹᱰᱤ ᱫᱤᱱ ᱦᱩᱭᱱᱟ ᱛᱚ, ᱱᱚᱣᱟ ᱵᱷᱤᱰᱤᱭᱳ ᱠᱚᱜᱮ ᱵᱟᱭ ᱦᱮᱡ ᱞᱮᱱᱟ, ᱚᱱᱟᱛᱮ ᱪᱮᱱᱮᱞ ᱠᱚᱣᱟᱜ ᱨᱤᱪ ᱦᱚᱸ ᱠᱚᱢ ᱤᱫᱤᱭᱮᱱᱟ᱾ ᱛᱚ ᱟᱯᱮ ᱚᱠᱚᱭ ᱠᱚ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱ ᱠᱷᱟᱱ ᱫᱚ, ᱠᱚᱢᱮᱱᱴ ᱵᱚᱠᱥ ᱦᱚᱸ ᱨᱟᱲᱟ ᱜᱮᱭᱟ ᱟᱨ ᱥᱟᱵᱥᱠᱨᱟᱭᱤᱵ ᱵᱚᱴᱚᱱ ᱦᱚᱸ ᱯᱷᱨᱤ ᱜᱮᱭᱟ, ᱛᱚ ᱥᱟᱵᱥᱠᱨᱟᱭᱤᱵ ᱠᱟᱜ ᱛᱟᱵᱚᱱ ᱯᱮ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱦᱤᱡᱩᱜ ᱠᱷᱟᱱ ᱫᱚ ᱟᱯᱮ ᱠᱚ ᱛᱩᱞᱩᱡ ᱛᱮ ᱞᱟᱦᱟᱨᱮ ᱦᱤᱡᱩᱜᱼᱟ᱾ ᱟᱨ ᱯᱮ ᱧᱮᱞ ᱫᱟᱲᱮᱭᱟᱜ ᱠᱟᱱ ᱜᱮᱭᱟ, ᱱᱚᱛᱮᱱᱟᱜ ᱢᱳᱥᱚᱢ ᱫᱚ ᱴᱷᱤᱠ ᱴᱷᱟᱠ ᱜᱮᱭᱟ ᱱᱤᱛᱚᱜ ᱫᱚ᱾ ᱛᱚ ᱱᱚᱰᱮ ᱯᱷᱮᱥ ᱵᱮᱥ ᱧᱮᱞᱚᱜ ᱠᱟᱱᱟ, ᱚᱱᱟᱛᱮ ᱱᱚᱰᱮ ᱵᱮᱱᱟᱣ ᱦᱩᱭᱩᱜ ᱠᱟᱱᱟ᱾ ᱛᱚ ᱦᱚᱞᱟ 12ᱴᱟ ᱧᱤᱫᱟᱹ ᱠᱷᱚᱱ ᱛᱟᱺᱜᱤ ᱦᱩᱭ ᱞᱮᱱᱟ ᱱᱟᱣᱟ ᱵᱚᱨᱥᱚ ᱤᱫᱤ ᱠᱟᱛᱮ, ᱢᱮᱱᱠᱷᱟᱱ ᱞᱟᱭᱤᱴ ᱠᱚ ᱵᱟᱭ ᱛᱟᱦᱮᱸ ᱞᱮᱱ ᱠᱷᱟᱹᱛᱤᱨ ᱛᱮ, ᱞᱟᱭᱤᱱ ᱨᱮᱱᱟᱜ ᱤᱥᱩ ᱛᱟᱦᱮᱸ ᱞᱮᱱ ᱠᱷᱟᱹᱛᱤᱨ ᱛᱮ ᱞᱟᱭᱤᱵᱷ ᱠᱚ ᱵᱟᱭ ᱵᱮᱱᱟᱣ ᱦᱩᱭ ᱞᱮᱱᱟ᱾ ᱛᱚ ᱟᱹᱰᱤ ᱜᱷᱟᱹᱲᱤᱡ ᱯᱚᱨᱮ ᱵᱮᱱᱟᱣ ᱦᱩᱭᱱᱟ᱾ ᱟᱨ ᱛᱮᱦᱮᱧ ᱫᱚ ᱱᱟᱣᱟ ᱵᱚᱨᱥᱚ ᱤᱫᱤ ᱠᱟᱛᱮ ᱦᱚᱸ ᱵᱚᱱ ᱨᱚᱯᱚᱲᱟ ᱟᱨ ᱠᱤᱪᱷᱤ ᱜᱟᱱ ᱵᱟᱦᱨᱮ ᱠᱟᱛᱷᱟ ᱦᱚᱸ ᱵᱚᱱ ᱨᱚᱯᱚᱲᱟ, ᱡᱟᱦᱟᱸ ᱫᱚ ᱱᱟᱜᱟᱞᱮᱱᱰ ᱥᱮᱫ ᱨᱮᱱᱟᱜ ᱠᱟᱛᱷᱟ ᱠᱚ ᱦᱚᱲ ᱠᱚ ᱞᱟᱹᱭ ᱵᱟᱲᱟᱭᱮᱫᱼᱟ ᱟᱨ ᱚᱱᱛᱮ ᱛᱟᱢᱤᱞᱱᱟᱰᱩ ᱠᱚ ᱥᱮᱱᱟᱜ ᱠᱟᱛᱷᱟ ᱠᱚᱦᱚᱸ ᱠᱚ ᱞᱟᱹᱭ ᱵᱟᱲᱟᱭᱮᱫᱼᱟ᱾ ᱛᱚ ᱚᱱᱟ ᱤᱫᱤ ᱠᱟᱛᱮ ᱟᱯᱮ ᱪᱮᱫ ᱟᱯᱰᱮᱴ ᱢᱮᱱᱟᱜ ᱟᱠᱟᱫ ᱯᱮᱭᱟ ᱥᱮ ᱵᱟᱝᱟ, ᱟᱨ ᱵᱷᱟᱨᱚᱛ ᱫᱤᱥᱚᱢ ᱨᱮ ᱟᱨ ᱪᱮᱫ ᱪᱮᱫ ᱱᱟᱣᱟ ᱱᱟᱣᱟ ᱟᱯᱰᱮᱴ ᱠᱚ ᱦᱮᱡ ᱮᱱᱟ, ᱚᱱᱟ ᱤᱫᱤ ᱠᱟᱛᱮ ᱦᱚᱸ ᱟᱯᱮ ᱪᱮᱫ ᱠᱷᱚᱵᱚᱨ ᱠᱚᱯᱮ ᱫᱚᱦᱚ ᱟᱠᱟᱫᱼᱟ ᱥᱮ ᱵᱟᱝᱟ, ᱚᱱᱟ ᱤᱫᱤ ᱠᱟᱛᱮ ᱦᱚᱸ ᱵᱚ ᱜᱟᱞᱢᱟᱨᱟᱣ ᱧᱚᱜᱟ᱾ ᱡᱟᱦᱟᱸ ᱞᱮᱠᱟ ᱯᱮ ᱵᱟᱲᱟᱭ ᱠᱟᱜᱼᱟ, ᱛᱚ ᱵᱷᱟᱨᱚᱛ ᱫᱤᱥᱚᱢ ᱨᱮ ᱪᱮᱫ ᱪᱮᱫ ᱪᱟᱹᱞᱩ ᱟᱠᱟᱱᱟ ᱱᱤᱛᱚᱜ ᱟᱨ ᱪᱮᱫ ᱪᱮᱫ ᱱᱤᱭᱚᱢ ᱠᱟᱹᱱᱩᱱ ᱞᱟᱹᱜᱩᱜ ᱠᱟᱱᱟ, ᱵᱟᱭ ᱞᱟᱹᱜᱩᱜ ᱠᱟᱱᱟ, ᱛᱚ ᱚᱱᱟ ᱤᱫᱤ ᱠᱟᱛᱮ ᱟᱵᱚ ᱠᱤᱪᱷᱩ ᱵᱚ ᱵᱟᱲᱟᱭ ᱟᱠᱟᱫ ᱠᱷᱟᱱ ᱫᱚ ᱵᱷᱟᱹᱜᱤᱜᱼᱟ᱾ ᱟᱨ ᱥᱟᱶᱛᱮ ᱠᱳᱨᱴ ᱨᱮᱱᱟᱜ ᱪᱮᱫ ᱡᱟᱡᱽᱢᱮᱱᱴ ᱠᱚ ᱦᱤᱡᱩᱜ ᱠᱟᱱᱟ, ᱵᱟᱝ ᱦᱤᱡᱩᱜ ᱠᱟᱱᱟ, ᱟᱵᱚ ᱪᱚᱴ ᱨᱮ ᱛᱤᱱᱟᱹᱝ ᱦᱟᱹᱵᱤᱡ ᱯᱟᱲᱟᱣ ᱠᱟᱱᱟ, ᱯᱨᱚᱵᱷᱟᱵᱽ ᱯᱟᱲᱟᱜ ᱠᱟᱱᱟ, ᱚᱱᱟ ᱤᱫᱤ ᱠᱟᱛᱮ ᱦᱚᱸ ᱵᱟᱲᱟᱭ ᱫᱟᱲᱮᱭᱟᱜᱼᱟ᱾ ᱛᱚ ᱦᱚᱞᱟ ᱢᱟᱦᱫᱮᱨ ᱜᱮ ᱢᱟᱱᱚᱛᱟᱱ ᱢᱟᱦᱟᱢᱚᱦᱤᱢ ᱨᱟᱥᱴᱨᱚᱯᱚᱛᱤ ᱥᱟᱱᱛᱟᱲᱤ ᱵᱷᱟᱥᱟᱛᱮ ᱥᱚᱝᱵᱤᱫᱷᱟᱱᱮ ᱨᱤᱞᱤᱡᱽ ᱟᱠᱟᱫᱼᱟ᱾ ᱛᱚ ᱱᱤᱭᱟᱹ ᱯᱚᱨᱮ ᱫᱚ ᱥᱟᱱᱛᱟᱲᱤ ᱵᱷᱟᱥᱟᱛᱮ ᱟᱹᱫᱤᱢ ᱦᱚᱲ ᱠᱚ, ᱥᱮᱫᱟᱭ ᱦᱚᱲ ᱠᱚ ᱡᱟᱦᱟᱸ ᱨᱚᱲ ᱟᱲᱟᱝ ᱠᱚ ᱫᱚᱦᱚ ᱟᱹᱜᱩ ᱞᱮᱫᱟ, ᱚᱱᱟ ᱟᱲᱟᱝ ᱛᱮ ᱥᱚᱝᱵᱤᱫᱷᱟᱱ ᱯᱟᱲᱦᱟᱣ ᱨᱮᱱᱟᱜ ᱢᱚᱣᱠᱟ ᱥᱟᱱᱛᱟᱲ ᱦᱚᱲ ᱠᱚᱵᱚ ᱧᱟᱢᱟ ᱟᱨ ᱥᱟᱱᱛᱟᱲ ᱦᱚᱲ ᱨᱚᱲ ᱡᱟᱦᱟᱸᱭ ᱦᱚᱲ ᱠᱚ ᱵᱩᱡᱷᱟᱹᱣᱟ, ᱩᱱᱠᱩ ᱠᱚᱦᱚᱸ ᱠᱚ ᱢᱚᱣᱠᱟ ᱠᱚ ᱧᱟᱢᱟ᱾ ᱛᱚ ᱱᱚᱣᱟ ᱤᱫᱤ ᱠᱟᱛᱮ ᱟᱹᱰᱤ ᱟᱹᱰᱤ ᱥᱟᱨᱦᱟᱣ ᱢᱚᱦᱟᱢᱚᱦᱤᱢ ᱨᱟᱥᱴᱨᱚᱯᱚᱛᱤ ᱥᱟᱶᱛᱮ ᱟᱡ ᱜᱚᱲᱚ ᱟᱠᱟᱫ ᱠᱚ ᱦᱚᱲ ᱠᱚᱦᱚᱸ᱾ ᱛᱚ ᱚᱱᱟ ᱥᱟᱶ ᱥᱟᱶᱛᱮ ᱛᱚ ᱟᱹᱰᱤ ᱵᱷᱟᱹᱜᱤ ᱯᱚᱫᱚᱠᱷᱮᱯ ᱠᱚ ᱦᱟᱛᱟᱣ ᱠᱮᱜᱼᱟ᱾ ᱛᱚ ᱱᱤᱭᱟᱹ ᱯᱚᱨᱮ ᱚᱠᱟ ᱚᱠᱟ ᱠᱟᱛᱷᱟ ᱡᱟᱦᱟᱸ ᱡᱟᱦᱟᱸ ᱨᱤᱡᱤᱱᱟᱞ ᱞᱮᱝᱜᱩᱭᱮᱡᱽ ᱵᱟ ᱟᱵᱚ ᱟᱧᱪᱚᱞᱤᱠ ᱵᱷᱟᱥᱟ ᱵᱟᱵᱚ ᱞᱟᱹᱭᱮᱫ ᱠᱟᱱ ᱛᱟᱦᱮᱸᱫ, ᱡᱟᱦᱟᱸ ᱡᱟᱦᱟᱸ ᱠᱚᱨᱮ ᱛᱟᱦᱮᱸ ᱞᱮᱱᱟ, ᱳᱰᱤᱥᱟ ᱨᱮᱠᱷᱟᱱ ᱩᱰᱤᱭᱟᱹ ᱟᱨ ᱡᱷᱟᱲᱠᱷᱚᱸᱰ ᱨᱮᱠᱷᱟᱱ ᱟᱵᱚ ᱦᱤᱱᱫᱤ ᱵᱚ ᱞᱟᱹᱭᱮᱫ ᱠᱟᱱᱟ, ᱟᱨ ᱳᱭᱮᱥᱴ ᱵᱮᱝᱜᱚᱞ ᱨᱮᱠᱷᱟᱱ ᱵᱟᱝᱜᱟᱞᱤ, ᱵᱤᱦᱟᱨ ᱨᱮᱠᱷᱟᱱ ᱦᱤᱱᱫᱤ ᱜᱮ ᱚᱸᱰᱮ ᱦᱚᱸ, ᱟᱨ ᱢᱟᱹᱭᱛᱷᱤᱞᱤ ᱮᱴᱟᱜ ᱠᱚᱦᱚᱸ ᱢᱮᱱᱟᱜ ᱟᱠᱟᱫ ᱜᱮᱭᱟ᱾ ᱛᱚ ᱚᱱᱟ ᱤᱫᱤ ᱞᱮᱠᱟᱜᱮ ᱱᱤᱭᱟᱹ ᱯᱚᱨᱮ ᱟᱨᱦᱚᱸ ᱳᱰᱤᱥᱟ ᱨᱮᱱᱟᱜ ᱦᱚᱸ ᱠᱤᱪᱷᱩ ᱠᱷᱚᱵᱚᱨ ᱠᱚᱦᱚᱸ ᱦᱮᱡ ᱮᱱᱟ, ᱥᱮ ᱟᱹᱰᱤ ᱰᱷᱮᱨ ᱦᱚᱲ ᱱᱤᱛᱚᱜ ᱠᱚ ᱥᱟᱯᱳᱨᱴᱮᱜᱼᱟ᱾ ᱛᱚ ᱱᱚᱣᱟ ᱤᱫᱤᱭᱟᱛᱮ ᱛᱚ ᱟᱨ ᱱᱤᱛᱚᱜ ᱰᱚᱵᱚᱞ ᱤᱧᱡᱤᱱ ᱥᱚᱨᱠᱟᱨ ᱢᱮᱱᱟᱭ ᱛᱮ ᱯᱟᱞᱮ ᱱᱚᱣᱟ ᱠᱚ ᱥᱚᱢᱵᱷᱚᱵ ᱦᱩᱭ ᱫᱟᱲᱮᱭᱟᱜ ᱠᱟᱱᱟ᱾ ᱟᱨ ᱠᱤᱪᱷᱤ ᱫᱤᱱ ᱦᱩᱭᱱᱟ, ᱤᱭᱟᱹ ᱠᱚᱨᱮ ᱦᱚᱸ ᱧᱮᱞ ᱵᱟᱲᱟᱭᱮᱱᱟ ᱡᱮ ᱟᱯᱮ ᱧᱮᱞ ᱫᱟᱲᱮᱭᱟᱜᱼᱟ ᱯᱮ, ᱟᱵᱚ ᱪᱮᱫ ᱠᱚ ᱞᱟᱹᱭᱟ ᱚᱱᱟ, ᱡᱟᱦᱟᱸ ᱟᱵᱚ ᱵᱚ ᱵᱟᱲᱟᱭ ᱠᱟᱜ ᱜᱮᱭᱟ ᱡᱮ ᱳᱰᱤᱥᱟ ᱨᱤᱱᱤᱡ ᱢᱩᱠᱠᱷᱚᱢᱚᱱᱛᱨᱤ ᱥᱨᱤᱡᱩᱠᱛᱚ ᱢᱳᱦᱚᱱ ᱪᱚᱨᱚᱬ ᱢᱟᱹᱡᱷᱤ, ᱛᱚ ᱩᱱᱤ ᱞᱟᱹᱭ ᱩᱪᱷᱟᱹᱱ ᱟᱠᱟᱫᱼᱟᱭ ᱡᱮ ᱯᱨᱚᱛᱷᱚᱢ ᱥᱨᱮᱱᱤ ᱠᱷᱚᱱ ᱦᱟᱱᱛᱮ ᱡᱟᱦᱟᱸ ᱛᱤᱱᱟᱹᱜ ᱜᱮ ᱪᱚᱴ ᱫᱷᱟᱹᱵᱤᱡ, ᱜᱨᱮᱡᱩᱭᱮᱥᱚᱱ ᱫᱷᱟᱹᱵᱤᱡ, ᱯᱤᱡᱤ ᱠᱚ ᱫᱷᱟᱹᱵᱤᱡ ᱥᱟᱱᱛᱟᱲᱤ ᱵᱷᱟᱥᱟᱛᱮ ᱦᱚᱲ ᱠᱚ ᱯᱟᱲᱦᱟᱣ ᱫᱟᱲᱮᱭᱟᱜᱼᱟ᱾ ᱟᱨ ᱱᱚᱣᱟ ᱨᱮᱱᱟᱜ ᱥᱩᱵᱤᱫᱷᱟ ᱦᱤᱡᱩᱜ ᱠᱟᱱ ᱫᱤᱱ ᱛᱮ ᱟᱹᱰᱤ ᱞᱚᱜᱚᱱ ᱯᱟᱞᱮ ᱩᱪᱷᱟᱹᱱᱚᱜᱼᱟ, ᱤᱧᱤᱧ ᱢᱚᱱᱮᱭᱮᱫᱼᱟ, ᱟᱥᱟᱧ ᱫᱚᱦᱚ ᱟᱠᱟᱫᱼᱟ᱾ ᱛᱚ ᱱᱚᱣᱟ ᱠᱟᱛᱷᱟ ᱛᱤᱱᱟᱹᱝ ᱥᱟᱹᱨᱤᱭᱟ ᱟᱨ ᱵᱟᱝ ᱥᱟᱹᱨᱤᱭᱟ ᱵᱟᱵᱚ ᱧᱮᱞ ᱫᱚᱦᱚ ᱟᱠᱟᱫᱼᱟ, ᱢᱮᱱᱫᱚ ᱟᱵᱚ ᱫᱚ ᱟᱥᱟ ᱵᱚ ᱫᱚᱦᱚ ᱫᱟᱲᱮᱭᱟᱜ ᱜᱮᱭᱟ ᱡᱮ ᱱᱚᱣᱟ ᱥᱟᱹᱨᱤ ᱜᱮᱭᱟ᱾ ᱥᱟᱶ ᱥᱟᱶᱛᱮ ᱟᱨᱚ ᱵᱷᱟᱨᱚᱛ ᱨᱮᱱᱟᱜ ᱱᱚᱝᱠᱟ ᱟᱯᱰᱮᱴ ᱦᱩᱭᱱᱟ ᱡᱮ ᱡᱟᱦᱟᱸ ᱡᱷᱟᱲᱠᱷᱚᱸᱰ ᱨᱮᱱᱟᱜ ᱠᱟᱛᱷᱟ ᱡᱟᱦᱟᱸᱧ ᱞᱟᱹᱭᱮᱫ ᱠᱟᱱ ᱛᱟᱦᱮᱸᱫ ᱟᱨ ᱛᱟᱢᱤᱞᱱᱟᱰᱩ ᱨᱮᱱᱟᱜ ᱠᱟᱛᱷᱟ ᱡᱟᱦᱟᱸᱧ ᱞᱟᱹᱭᱮᱫ ᱠᱟᱱ ᱛᱟᱦᱮᱸᱫ, ᱚᱱᱠᱟᱱᱟᱜ ᱜᱮ ᱟᱹᱰᱤ ᱰᱷᱮᱨ ᱱᱟᱜᱟᱞᱮᱱᱰ ᱨᱮᱱᱟᱜ ᱠᱟᱛᱷᱟ ᱡᱟᱦᱟᱸᱧ ᱞᱟᱹᱭᱮᱫ ᱠᱟᱱ ᱛᱟᱦᱮᱸᱫ᱾ ᱛᱚ ᱟᱹᱰᱤ ᱤᱭᱟᱹ ᱡᱟᱭᱜᱟ ᱠᱚᱨᱮ ᱦᱚᱲ ᱠᱚ ᱟᱹᱰᱤ ᱠᱚ ᱦᱚᱭᱨᱟᱱ ᱨᱮᱠᱚ ᱯᱟᱲᱟᱜ ᱠᱟᱱᱟ, ᱡᱟᱦᱟᱸ ᱞᱮᱠᱟ ᱠᱤ ᱱᱟᱜᱟᱞᱮᱱᱰ ᱨᱤᱱ ᱦᱚᱲ, ᱚᱱᱟ ᱯᱟᱦᱴᱟ ᱨᱮᱱ ᱦᱚᱲ ᱠᱚ ᱟᱹᱰᱤ ᱮᱴᱟᱜ ᱮᱴᱟᱜ ᱨᱚᱲ ᱟᱛᱮ ᱠᱚ ᱢᱮᱛᱟᱣ ᱠᱟᱱ ᱛᱮ ᱠᱤᱪᱷᱩ ᱛᱟᱯᱟᱢ ᱛᱟᱯᱟᱢ ᱠᱚ ᱦᱩᱭᱩᱜ ᱠᱟᱱᱟ ᱟᱨ ᱜᱚᱡ ᱜᱚᱯᱚᱡ ᱠᱚᱦᱚᱸ ᱦᱩᱭᱩᱜ ᱠᱟᱱᱟ᱾ ᱚᱱᱠᱟᱜᱮ ᱛᱟᱢᱤᱞᱱᱟᱰᱩ ᱥᱮᱫ ᱨᱮᱦᱚᱸ ᱳᱰᱤᱥᱟ ᱯᱟᱥᱴᱟ ᱨᱤᱱᱤᱡ ᱥᱮ ᱳᱭᱮᱥᱴ ᱵᱮᱝᱜᱚᱞ ᱯᱟᱥᱴᱟ ᱨᱤᱱᱤᱡ ᱦᱚᱲ ᱚᱱᱛᱮ ᱨᱮᱦᱚᱸ ᱠᱚ ᱡᱚᱠᱷᱤᱢ ᱠᱟᱫᱮ ᱛᱟᱦᱮᱸᱫ᱾ ᱛᱚ ᱚᱱᱟ ᱤᱫᱤ ᱠᱟᱛᱮ ᱦᱚᱸ ᱟᱹᱰᱤ ᱦᱟᱱᱟ ᱛᱟᱱᱟ ᱠᱟᱛᱷᱟ ᱦᱤᱡᱩᱜ ᱠᱟᱱᱟ᱾ ᱛᱚ ᱱᱚᱣᱟ ᱤᱫᱤ ᱠᱟᱛᱮ ᱟᱯᱮ ᱠᱚᱦᱚᱸ ᱛᱤᱱᱟᱹᱜ ᱯᱮ ᱵᱟᱰᱟᱭ ᱟᱠᱟᱫ ᱥᱮ ᱵᱟᱯᱮ ᱵᱟᱰᱟᱭ ᱟᱠᱟᱫ ᱛᱟᱦᱮᱸᱫ᱾ ᱛᱚ ᱛᱮᱦᱮᱧ ᱟᱨᱦᱚᱸ ᱱᱟᱣᱟ ᱵᱚᱨᱥᱚ, ᱛᱚ ᱛᱮᱦᱮᱧ ᱟᱹᱰᱤ ᱫᱷᱩᱢᱫᱷᱟᱢ ᱦᱚᱲ ᱱᱟᱣᱟ ᱵᱚᱨᱥᱚ ᱠᱚ ᱯᱟᱞᱚᱱ ᱥᱟᱶᱛᱮ ᱵᱩᱞ ᱛᱚᱞ ᱦᱚᱸᱠᱚ ᱛᱟᱦᱮᱱ ᱜᱮᱭᱟ᱾ ᱛᱚ ᱚᱱᱟ ᱤᱫᱤ ᱠᱟᱛᱮ ᱥᱟᱵᱫᱷᱟᱱ ᱨᱮ ᱛᱟᱦᱮᱱ ᱛᱟᱵᱚᱱ ᱯᱮ᱾ ᱟᱨ ᱢᱤᱫᱴᱟᱝ ᱠᱟᱛᱷᱟ, ᱡᱟᱦᱟᱸᱭ ᱠᱚ ᱳᱰᱤᱥᱟ ᱨᱮᱱ ᱠᱟᱱ ᱜᱮᱭᱟ ᱯᱮ, ᱛᱚ ᱩᱱᱠᱩ ᱫᱚ ᱟᱯᱮ ᱵᱟᱰᱟᱭ ᱠᱟᱜ ᱞᱟᱹᱠᱛᱤ ᱠᱟᱱᱟ ᱡᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱯᱮ, ᱡᱟᱱᱩᱣᱟᱨᱤ ᱢᱟᱥᱚ 1 ᱛᱟᱹᱨᱤᱠᱷ ᱠᱷᱚᱱ 31 ᱛᱟᱹᱨᱤᱠᱷ ᱡᱟᱠ, ᱱᱚᱣᱟ ᱨᱮᱫᱚ ᱳᱰᱤᱥᱟ ᱨᱮᱫᱚ ᱜᱟᱹᱰᱤ ᱞᱟᱭᱥᱮᱱᱥ, ᱦᱮᱞᱢᱮᱴ, ᱯᱚᱞᱩᱥᱚᱱ, ᱟᱨᱥᱤ, ᱡᱟᱦᱟᱱᱟᱜ ᱠᱚ ᱡᱟᱦᱟᱸ ᱢᱮᱱᱟᱜ ᱟᱠᱟᱫ, ᱤᱱᱥᱩᱨᱮᱱᱥ, ᱡᱟᱦᱟᱸ ᱛᱤᱱᱟᱹᱝ ᱜᱮ ᱞᱟᱹᱠᱛᱤᱭᱟᱱ ᱡᱤᱱᱤᱥ ᱠᱚ ᱛᱟᱦᱮᱱᱟ, ᱱᱚᱣᱟ ᱟᱹᱰᱤ ᱡᱳᱨᱫᱟᱨ ᱠᱚ ᱪᱮᱠᱤᱝᱟ ᱢᱮᱱᱛᱮ ᱠᱚ ᱞᱟᱹᱭ ᱩᱪᱷᱟᱹᱱ ᱟᱠᱟᱫᱼᱟ᱾ ᱟᱨ ᱯᱮ ᱵᱟᱲᱟᱭ ᱟᱠᱟᱫ ᱜᱮᱭᱟ ᱯᱟᱞᱮ, ᱡᱟᱦᱟᱸ ᱞᱮᱠᱟ ᱠᱤ ᱞᱟᱦᱟᱛᱮ ᱡᱟᱦᱟᱸ ᱱᱤᱭᱚᱢ ᱛᱟᱦᱮᱸ ᱠᱟᱱᱟ, ᱚᱱᱟ ᱨᱮᱫᱚ ᱠᱚᱢ ᱜᱮ ᱯᱷᱟᱭᱤᱱ ᱠᱚ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱦᱮᱞᱢᱮᱴ ᱚᱠᱚᱭ ᱵᱟᱭ ᱦᱚᱨᱚᱜᱟ, ᱩᱱᱤ ᱦᱚᱸ 1000 ᱴᱟᱠᱟ ᱜᱟᱱ ᱯᱷᱟᱭᱤᱱ ᱞᱟᱜᱟᱣᱟᱭᱟ᱾ ᱛᱚ ᱚᱱᱟ ᱤᱭᱟᱹᱛᱮ ᱟᱯᱮ ᱠᱚ ᱦᱮᱞᱢᱮᱴ ᱠᱚ ᱦᱚᱨᱚᱜ ᱟᱞᱚᱯᱮ ᱦᱤᱲᱤᱧ ᱛᱟᱵᱚᱱᱟ᱾ ᱥᱟᱶᱛᱮ ᱚᱠᱚᱭ ᱯᱚᱞᱩᱥᱚᱱ ᱥᱟᱨᱴᱤᱯᱷᱤᱠᱮᱴ ᱠᱚ ᱵᱟᱯᱮ ᱠᱚᱨᱟᱣ ᱟᱠᱟᱫ ᱛᱟᱵᱚᱱᱟ, ᱚᱱᱟ 100 ᱴᱟᱠᱟ ᱵᱷᱤᱛᱤᱨ ᱛᱮᱠᱷᱟᱱ ᱜᱮ ᱧᱟᱢᱚᱜᱼᱟ, ᱥᱮ 100 ᱴᱟᱠᱟ ᱠᱷᱚᱱ ᱦᱚᱸ ᱠᱚᱢ ᱜᱮᱭᱟ᱾ ᱛᱚ ᱚᱱᱟ ᱠᱚ ᱠᱚᱨᱟᱣ ᱠᱟᱜ ᱯᱮ, ᱪᱮᱫᱟᱜ ᱥᱮ ᱱᱤᱭᱟᱹ ᱯᱚᱨᱮ ᱡᱟᱦᱟᱸ ᱞᱟᱹᱭᱮᱫᱼᱟ ᱠᱚ, ᱛᱤᱥ ᱠᱚ ᱞᱟᱹᱜᱩᱭᱟ ᱚᱱᱟ ᱫᱚ ᱴᱷᱤᱠᱟᱹᱱ ᱵᱟᱝᱟ, ᱢᱮᱱᱠᱷᱟᱱ 1 ᱛᱟᱹᱨᱤᱠᱷ ᱠᱷᱚᱱ ᱞᱟᱹᱜᱩᱜ ᱠᱟᱛᱷᱟ ᱡᱮ ᱵᱤᱱᱟᱹ ᱦᱮᱞᱢᱮᱴ ᱟᱨ ᱵᱤᱱᱟᱹ ᱯᱚᱞᱩᱥᱚᱱ ᱥᱟᱨᱴᱤᱯᱷᱤᱠᱮᱴ ᱵᱮᱜᱚᱨ ᱫᱚ ᱯᱮᱴᱨᱳᱞ ᱯᱟᱢᱯ ᱨᱮ ᱥᱩᱱᱩᱢ ᱦᱚᱸ ᱵᱟᱠᱚ ᱫᱩᱞ ᱦᱚᱪᱚ ᱟᱢᱟ, ᱱᱚᱝᱠᱟ ᱦᱚᱸᱠᱚ ᱞᱟᱹᱭᱮᱫ ᱛᱟᱦᱮᱸᱫ᱾ ᱢᱮᱱᱠᱷᱟᱱ ᱯᱮᱴᱨᱳᱞ ᱯᱟᱢᱯ ᱨᱮ ᱥᱩᱱᱩᱢ ᱫᱚᱠᱚ ᱫᱩᱞ ᱦᱚᱪᱚ ᱟᱠᱚ ᱠᱟᱱᱟ ᱥᱮ ᱵᱟᱝᱟ, ᱱᱚᱣᱟ ᱠᱟᱛᱷᱟ ᱫᱚ ᱩᱱᱟᱹᱜ ᱩᱪᱷᱟᱹᱱ ᱛᱮ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱯᱩᱞᱤᱥ ᱫᱚ ᱱᱟᱦᱟᱜ 1 ᱛᱟᱹᱨᱤᱠᱷ ᱠᱷᱚᱱ ᱟᱹᱰᱤ ᱡᱳᱨᱫᱟᱨ ᱠᱚ ᱥᱟᱥᱟᱵᱟ ᱢᱮᱱᱛᱮ ᱤᱧ ᱱᱚᱣᱟᱧ ᱵᱟᱲᱟᱭ ᱧᱟᱢ ᱟᱠᱟᱫᱼᱟ᱾ ᱪᱮᱫᱟᱜ ᱥᱮ ᱠᱤᱪᱷᱩ ᱫᱤᱱ ᱦᱩᱭᱱᱟ, ᱟᱹᱰᱤ ᱰᱷᱮᱨ ᱦᱚᱲ ᱠᱚ ᱞᱟᱹᱭ ᱩᱪᱷᱟᱹᱱᱮᱜᱼᱟ ᱠᱚ ᱡᱮ ᱠᱤᱪᱷᱩ ᱜᱟᱱ ᱥᱚᱨᱠᱟᱨᱤ ᱠᱚᱨᱢᱚᱪᱟᱨᱤ ᱠᱚ ᱫᱚᱨᱢᱟ ᱠᱚ ᱛᱮᱦᱮᱧ ᱫᱷᱟᱹᱵᱤᱡ ᱟᱹᱣᱨᱤ ᱠᱚ ᱧᱟᱢᱟ᱾ ᱛᱚ ᱱᱚᱝᱠᱟ ᱨᱚᱯᱚᱲ ᱛᱟᱞᱟ ᱠᱚᱨᱮ ᱵᱟᱲᱟᱭ ᱧᱟᱢᱚᱜᱼᱟ ᱡᱮ ᱱᱤᱛᱚᱜ ᱯᱩᱭᱥᱟᱹ ᱠᱟᱞᱮᱠᱥᱚᱱ ᱪᱟᱹᱞᱩᱜᱼᱟ ᱱᱟᱦᱟᱜ᱾ ᱟᱨ ᱚᱱᱟ ᱦᱚᱸ ᱢᱤᱫ ᱥᱮᱱ ᱛᱮᱫᱚ ᱦᱚᱲ ᱞᱟᱹᱜᱤᱫ ᱟᱹᱰᱤ ᱵᱩᱜᱤ ᱠᱟᱛᱷᱟ ᱠᱟᱱᱟ᱾ ᱯᱚᱞᱩᱥᱚᱱ ᱥᱟᱨᱴᱤᱯᱷᱤᱠᱮᱴ ᱠᱚᱨᱟᱣ ᱠᱟᱜ ᱫᱚᱨᱠᱟᱨ, ᱪᱮᱫ ᱞᱮᱠᱟ ᱵᱩᱜᱤ ᱵᱟᱹᱲᱤᱡ ᱫᱷᱩᱣᱟᱹ ᱩᱰᱩᱠᱚᱜ ᱠᱟᱱᱟ, ᱚᱱᱟ ᱠᱚᱦᱚᱸ ᱵᱚ ᱵᱟᱲᱟᱭ ᱠᱟᱜ ᱞᱟᱹᱠᱛᱤᱜ ᱠᱟᱱᱟ᱾ ᱛᱚ ᱟᱨᱥᱤ ᱠᱚ ᱟᱨ ᱥᱟᱶᱛᱮ ᱯᱚᱞᱩᱥᱚᱱ ᱥᱟᱨᱴᱤᱯᱷᱤᱠᱮᱴ ᱚᱠᱚᱭᱟᱜ ᱵᱟᱭ ᱛᱟᱦᱮᱱᱟ, 100 ᱴᱟᱠᱟ ᱠᱷᱚᱱ ᱠᱚᱢ ᱛᱮᱜᱮ ᱚᱱᱟ ᱥᱟᱨᱴᱤᱯᱷᱤᱠᱮᱴ ᱵᱮᱱᱟᱜᱼᱟ᱾ ᱟᱫᱚ ᱚᱱᱟ ᱛᱟᱦᱮᱱ ᱠᱷᱟᱱ ᱫᱚ ᱵᱟᱠᱚ ᱯᱷᱟᱭᱤᱱ ᱢᱮᱭᱟ᱾ ᱡᱩᱫᱤ ᱚᱱᱟ ᱯᱷᱟᱭᱤᱱᱮᱢ ᱯᱟᱲᱟᱣ ᱮᱱ ᱠᱷᱟᱱ ᱫᱚ ᱚᱱᱟ ᱫᱚ 10,000 ᱴᱟᱠᱟ, 100 ᱴᱟᱠᱟ ᱚᱠᱟ ᱛᱤᱱᱟᱹᱝ ᱰᱷᱮᱨ ᱡᱤᱱᱤᱥ, ᱚᱱᱟᱨᱮ 10,000 ᱴᱟᱠᱟᱢ ᱯᱷᱟᱭᱤᱱᱚᱜᱼᱟ᱾ ᱛᱚ ᱚᱱᱟ ᱠᱷᱚᱱ ᱵᱷᱟᱹᱜᱤᱭᱟ ᱡᱮ ᱟᱢ ᱯᱚᱞᱩᱥᱚᱱ ᱥᱟᱨᱴᱤᱯᱷᱤᱠᱮᱴ ᱠᱚᱨᱟᱣ ᱠᱟᱜ ᱞᱟᱹᱠᱛᱤᱜ ᱠᱟᱱᱟ᱾ ᱚᱱᱠᱟᱜᱮ ᱚᱠᱚᱭ ᱠᱚᱣᱟᱜ ᱜᱟᱹᱰᱤ ᱠᱚᱨᱮ ᱦᱚᱸ ᱠᱟᱜᱚᱡᱽ ᱯᱚᱛᱨᱚ ᱵᱟᱠᱚ ᱴᱷᱤᱠ ᱴᱷᱟᱠ ᱠᱟᱜᱼᱟ, ᱩᱱᱠᱩ ᱴᱷᱤᱠ ᱴᱷᱟᱠ ᱠᱟᱛᱮ ᱠᱚ ᱪᱟᱹᱞᱩᱭ ᱢᱟ, ᱡᱟᱦᱟᱸᱭ ᱠᱚ ᱵᱟᱡᱟᱨ ᱥᱮᱱ ᱠᱚ ᱪᱟᱞᱟᱜ ᱠᱷᱟᱱ᱾ ᱟᱨ ᱟᱹᱛᱩ ᱥᱮᱫ ᱨᱮᱠᱚ ᱛᱟᱦᱮᱱ ᱠᱟᱱ ᱨᱮᱦᱚᱸ ᱩᱱᱠᱩ ᱠᱚ ᱵᱮᱱᱟᱣ ᱠᱟᱜ ᱠᱷᱟᱱ ᱫᱚ ᱵᱟᱡᱟᱨ ᱥᱮᱱ ᱪᱟᱞᱟᱜ ᱨᱮ ᱪᱮᱫ ᱜᱷᱚᱴᱚᱱᱟ, ᱢᱟᱱᱮ ᱪᱮᱫ ᱯᱨᱚᱵᱞᱮᱢ ᱜᱮ ᱵᱟᱭ ᱦᱤᱡᱩᱜᱼᱟ᱾ ᱱᱚᱣᱟ ᱥᱟᱶ ᱥᱟᱶᱛᱮ ᱟᱨᱚ ᱵᱚᱱ ᱧᱮᱞ ᱫᱟᱲᱮᱭᱟᱜᱼᱟ ᱡᱮ ᱵᱟᱹᱲᱛᱤ ᱡᱟᱦᱟᱸᱭ ᱦᱚᱲ ᱠᱚ ᱟᱠᱚᱣᱟᱜ ᱜᱟᱹᱰᱤ ᱨᱮᱱᱟᱜ ᱡᱚᱛᱚᱱᱟᱜ ᱠᱟᱜᱚᱡᱽ ᱯᱚᱛᱚᱨ ᱛᱟᱦᱮᱱ ᱨᱮᱦᱚᱸ, ᱢᱮᱱᱠᱷᱟᱱ ᱟᱠᱚ ᱵᱟᱠᱚ ᱵᱟᱲᱟᱭ ᱠᱟᱜᱼᱟ ᱡᱮ ᱱᱚᱣᱟ ᱥᱟᱞᱟᱜ ᱪᱮᱫ ᱪᱤᱠᱟᱹ ᱦᱩᱭᱩᱜᱼᱟ, ᱪᱮᱫ ᱵᱟᱝᱟ᱾ ᱡᱟᱦᱟᱸ ᱞᱮᱠᱟ ᱜᱮ ᱤᱱᱥᱩᱨᱮᱱᱥ ᱠᱚ ᱡᱩᱫᱤ ᱪᱟᱵᱟ ᱠᱚᱜᱼᱟ, ᱚᱱᱟ ᱵᱟᱠᱚ ᱨᱤᱱᱩᱣᱟᱞ ᱨᱩᱣᱟᱹᱲ ᱠᱟᱜᱼᱟ, ᱛᱚ ᱚᱱᱠᱟᱜᱮ ᱚᱱᱟ ᱠᱚᱦᱚᱸ ᱟᱯᱮ ᱫᱩᱥᱨᱟᱹ ᱴᱷᱤᱠ ᱨᱩᱣᱟᱹᱲ ᱯᱮ᱾ ᱟᱨ ᱢᱤᱫᱴᱟᱝ ᱠᱟᱛᱷᱟ ᱵᱟᱹᱲᱛᱤ ᱵᱟᱲᱟᱭ ᱡᱚᱝ ᱠᱟᱛᱷᱟ ᱠᱟᱱᱟ ᱡᱮ ᱡᱟᱦᱟᱸᱭ ᱠᱟᱹᱡ ᱜᱤᱫᱽᱨᱟᱹ ᱠᱚ ᱜᱟᱹᱰᱤ ᱯᱮ ᱪᱟᱹᱞᱩ ᱦᱚᱪᱚ ᱟᱠᱚ ᱠᱟᱱᱟ, ᱡᱟᱦᱟᱸ ᱠᱤ ᱜᱤᱭᱟᱨ ᱜᱟᱹᱰᱤ, ᱛᱚ ᱩᱱᱠᱩ ᱥᱟᱵᱫᱷᱟᱱ ᱨᱮ ᱛᱟᱦᱮᱱ ᱯᱮ᱾ ᱡᱟᱦᱟᱸᱭ ᱠᱤ 18 ᱵᱚᱨᱥᱚ ᱠᱷᱚᱱ ᱠᱚᱢ ᱵᱚᱭᱚᱥ ᱜᱤᱫᱽᱨᱟᱹ ᱡᱩᱫᱤ ᱵᱟᱭᱤᱠ ᱜᱤᱭᱟᱨ ᱜᱟᱹᱰᱤ ᱪᱟᱹᱞᱩ ᱠᱚ ᱧᱟᱢ ᱠᱚᱣᱟ, ᱛᱚ ᱩᱱᱠᱩ 25,000 ᱴᱟᱠᱟ ᱠᱚ ᱡᱩᱨᱤᱢᱟᱱᱟ ᱠᱚᱣᱟ ᱢᱮᱱᱛᱮ ᱠᱚ ᱞᱟᱹᱭ ᱩᱪᱷᱟᱹᱱ ᱟᱠᱟᱫᱼᱟ᱾ ᱛᱚ ᱱᱚᱣᱟ ᱤᱫᱤ ᱠᱟᱛᱮ ᱟᱯᱮ ᱪᱮᱫ ᱯᱮ ᱩᱭᱦᱟᱹᱨ ᱟᱠᱟᱫ ᱛᱟᱵᱚᱱᱟ, ᱞᱟᱹᱭ ᱛᱟᱵᱚᱱ ᱯᱮ᱾ ᱟᱨ ᱤᱧ ᱫᱚ ᱚᱱᱠᱟ ᱫᱚ ᱱᱟᱦᱟᱜ ᱪᱮᱫ ᱦᱚᱸ ᱵᱟᱹᱧ ᱩᱭᱦᱟᱹᱨ ᱟᱠᱟᱫᱼᱟ, ᱛᱚ ᱟᱯᱮ ᱜᱮ ᱱᱚᱣᱟ ᱤᱫᱤ ᱠᱟᱛᱮ ᱪᱮᱫ ᱯᱮ ᱢᱮᱱᱮᱫ ᱛᱟᱵᱚᱱᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱟᱹᱰᱤ ᱡᱤᱞᱤᱧ ᱮᱱ ᱜᱮᱭᱟ ᱯᱟᱞᱮ, ᱠᱤᱪᱷᱩ ᱜᱟᱱ ᱡᱟᱦᱟᱸ ᱠᱟᱛᱷᱟᱧ ᱞᱟᱹᱭ ᱩᱪᱷᱟᱹᱱ ᱠᱮᱫ ᱛᱟᱵᱚᱱᱟ ᱚᱱᱟ ᱤᱫᱤ ᱠᱟᱛᱮ᱾ ᱱᱚᱣᱟ ᱪᱮᱱᱮᱞ ᱨᱮ ᱱᱤᱛ ᱫᱚ 200 ᱜᱟᱱ ᱥᱟᱵᱥᱠᱨᱟᱭᱵᱟᱨ ᱢᱮᱱᱟᱜ ᱠᱚᱣᱟ᱾ ᱟᱹᱰᱤ ᱞᱚᱜᱚᱱ ᱜᱮ ᱱᱚᱣᱟ ᱨᱮ 10,000 ᱥᱮᱴᱮᱨ ᱠᱚ ᱛᱟᱵᱚᱱ ᱯᱮ᱾ ᱟᱨ ᱱᱚᱝᱠᱟ ᱜᱮ ᱟᱨ ᱱᱟᱣᱟ ᱱᱟᱣᱟ ᱵᱷᱤᱰᱤᱭᱳ ᱟᱯᱮ ᱠᱚ ᱥᱟᱶᱛᱮ ᱱᱟᱣᱟ ᱱᱟᱣᱟ ᱡᱟᱦᱟᱱᱟᱜ ᱜᱷᱚᱴᱚᱱᱟ ᱜᱷᱚᱴᱟᱜ ᱠᱟᱱᱟ ᱚᱱᱟ ᱤᱫᱤ ᱠᱟᱛᱮ ᱟᱯᱰᱮᱴ ᱟᱯᱮ ᱥᱟᱶᱛᱮ ᱥᱩᱨ ᱨᱮ ᱛᱟᱦᱮᱱᱟ᱾ ᱛᱚ ᱵᱟᱹᱲᱛᱤ ᱛᱮᱦᱮᱧ ᱵᱟᱝ ᱟᱞᱳᱪᱚᱱᱟ ᱠᱟᱛᱮ ᱛᱮᱦᱮᱧᱟᱜ ᱱᱟᱣᱟ ᱵᱚᱪᱷᱚᱨ ᱨᱮᱱᱟᱜ ᱵᱷᱤᱰᱤᱭᱳ ᱫᱚ ᱱᱚᱰᱮ ᱜᱮᱵᱚ ᱠᱮᱪᱮᱫ ᱠᱮᱜᱼᱟ᱾ ᱯᱟᱨᱴᱤ ᱥᱟᱶᱛᱮ ᱚᱲᱟᱜ ᱨᱮᱱᱟᱜ ᱫᱮᱠᱷᱵᱷᱟᱞ ᱥᱟᱶ ᱥᱟᱶᱛᱮ ᱵᱷᱤᱰᱤᱭᱳ ᱠᱚ ᱧᱮᱞ ᱞᱟᱹᱜᱤᱫ ᱴᱟᱭᱤᱢ ᱩᱰᱩᱠ ᱛᱟᱵᱚᱱ ᱯᱮ ᱟᱨ ᱵᱩᱜᱤ ᱟᱨ ᱵᱮᱥ ᱨᱮ ᱛᱟᱦᱮᱱ ᱛᱟᱵᱚᱱ᱾ ᱢᱟ ᱛᱚᱵᱮ᱾